ᱵᱤᱴᱤ ᱨᱮ ᱛᱮᱦᱮᱧ ᱵᱟᱹᱜᱤ ᱦᱚᱴᱚᱣᱟᱭ ᱠᱟᱱᱟᱞᱤᱧ᱾ ᱛᱟᱦᱮᱱ ᱢᱮ ᱵᱤᱴᱤ, ᱦᱮᱸ᱾ ᱪᱚᱞᱚ᱾ ᱵᱟᱱᱟ ᱦᱚᱲ ᱛᱮᱞᱤᱧ ᱛᱩᱞ ᱨᱟᱠᱟᱵᱮᱫᱼᱟ ᱱᱚᱰᱮ ᱯᱩᱨᱟᱹ ᱦᱟᱢᱟᱞ ᱜᱮ᱾ ᱥᱟᱱᱟᱢ ᱠᱚᱜᱮ ᱥᱟᱹᱜᱩᱱ ᱡᱚᱦᱟᱨ᱾ ᱛᱮᱦᱮᱧ ᱟᱨ ᱢᱤᱫᱴᱤᱡ ᱱᱟᱣᱟ ᱵᱷᱤᱰᱤᱭᱳ ᱨᱮ ᱟᱯᱮ ᱡᱚᱛᱚ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱟᱨ ᱱᱤᱛᱚᱜ ᱥᱮᱛᱟᱜ ᱥᱮᱛᱟᱜ ᱨᱮᱱᱟᱜ ᱚᱠᱛᱚ ᱠᱟᱱᱟ, ᱛᱚ ᱱᱤᱛᱚᱜ ᱴᱟᱭᱤᱢ ᱦᱩᱭᱩᱜ ᱠᱟᱱᱟ 5:30 ᱵᱟᱡᱮ᱾ ᱟᱨ ᱛᱮᱦᱮᱧ ᱫᱚ ᱢᱤᱫ ᱥᱮᱱ ᱪᱟᱞᱟᱣ ᱦᱩᱭᱩᱜ ᱠᱟᱱᱟ ᱥᱮᱛᱟᱜ ᱥᱮᱛᱟᱜ ᱜᱮ᱾ ᱟᱨ ᱱᱚᱛᱮ ᱨᱮ ᱢᱮᱱᱟᱜ ᱠᱚ ᱛᱟᱞᱮᱭᱟ ᱦᱟᱸᱜ, ᱛᱚ ᱡᱚᱛᱚ ᱦᱚᱲ ᱫᱚ ᱵᱟᱞᱮ ᱪᱟᱞᱟᱜ ᱠᱟᱱᱟ, ᱚᱨᱫᱷᱮᱠ ᱫᱚ ᱫᱮᱡ ᱦᱚᱴᱚ ᱠᱚ ᱪᱟᱞᱟᱜ ᱠᱟᱱᱟ ᱦᱟᱸᱜ᱾ ᱟᱨ ᱱᱚᱛᱮ ᱨᱮ ᱵᱮᱜᱽ ᱢᱮᱱᱟᱜᱼᱟ, ᱱᱚᱜᱼᱚᱭ ᱯᱩᱨᱟᱹ ᱢᱟᱨᱟᱝ ᱵᱮᱜᱽ, ᱵᱮᱜᱽ ᱜᱚᱜ ᱜᱚᱜ ᱛᱮᱜᱮᱧ ᱞᱟᱸᱜᱟ ᱪᱟᱵᱟᱭᱮᱱᱟ᱾ ᱵᱤᱴᱤ ᱫᱚ ᱵᱟᱹᱞᱤᱧ ᱤᱫᱤᱭᱮ ᱠᱟᱱᱟ, ᱵᱤᱴᱤ ᱫᱚ ᱛᱟᱦᱮᱱ ᱠᱟᱱᱟ ᱚᱲᱟᱜ ᱨᱮ᱾ ᱛᱟᱦᱮᱱᱟᱢ ᱥᱮ ᱵᱤᱴᱤ ᱟᱢ ᱫᱚ? ᱦᱳᱭ, ᱵᱤᱴᱤ ᱫᱚ ᱫᱮᱡ ᱦᱚᱴᱚᱭ ᱪᱟᱞᱟᱜ ᱠᱟᱱᱟ᱾ ᱦᱮᱸ? ᱱᱤᱛᱚᱜ ᱵᱟᱥ ᱥᱴᱮᱱᱰ ᱪᱟᱞᱟᱣ ᱦᱩᱭᱩᱜ ᱠᱟᱱᱟ, ᱵᱟᱥ ᱨᱮ ᱫᱮᱡ ᱦᱩᱭᱩᱜᱼᱟ ᱱᱤᱛᱚᱜ᱾ ᱤᱧ ᱫᱚ ᱵᱟᱝ, ᱟᱨᱚ ᱦᱚᱯᱚᱱ ᱢᱟᱹᱭ ᱛᱟᱠᱚ ᱚᱲᱟᱜ ᱪᱟᱞᱟᱜ᱾ ᱦᱚᱯᱚᱱ ᱢᱟᱹᱭ ᱛᱟᱠᱚ ᱚᱲᱟᱜ ᱮᱢ ᱪᱟᱞᱟᱜᱼᱟ? ᱫᱮᱞᱟ ᱞᱚᱜᱚᱱ ᱦᱤᱡᱩᱜ ᱯᱮ, ᱜᱟᱹᱰᱤ ᱠᱚ ᱯᱟᱨᱚᱢᱚᱜᱼᱟ ᱵᱟᱠᱷᱟᱱ᱾ ᱞᱚᱜᱚᱱ ᱜᱟᱹᱰᱤ ᱯᱟᱨᱚᱢᱚᱜᱼᱟ᱾ ᱱᱤᱛᱚᱜ ᱵᱟᱥ ᱴᱟᱭᱤᱢ ᱢᱮᱱᱟᱜᱼᱟ, ᱵᱟᱠᱷᱟᱱ ᱵᱟᱥ ᱛᱟᱭᱚᱢ ᱞᱮᱱᱠᱷᱟᱱ ᱪᱮᱫ ᱛᱮᱞᱟᱝ ᱪᱟᱞᱟᱜᱼᱟ, ᱢᱩᱥᱠᱤᱞᱚᱜᱼᱟ᱾ ᱦᱮᱸ ᱥᱮ? ᱵᱟᱥ 6ᱴᱟ ᱨᱮ ᱢᱮᱱᱟᱜᱼᱟ᱾ ᱱᱮ, ᱟᱢ ᱯᱮᱨᱮᱴᱮ ᱤᱧ ᱜᱚᱲᱚᱧ ᱢᱮ᱾ ᱚ, ᱵᱮᱞᱴᱮ, ᱵᱮᱞᱴᱮ ᱫᱚ ᱵᱟᱹᱧ ᱞᱟᱜᱟᱣ ᱟᱠᱟᱫᱼᱟ᱾ ᱪᱚ᱾ ᱟᱹᱰᱤ ᱥᱩᱨ ᱥᱩᱨ ᱛᱮ ᱜᱟᱹᱰᱤ ᱯᱟᱨᱚᱢᱚᱜ ᱠᱟᱱᱟ᱾ ᱵᱚᱛᱚᱨ ᱜᱮ ᱵᱩᱡᱷᱟᱹᱜ ᱠᱟᱱᱟ ᱱᱚᱰᱮ᱾ ᱜᱟᱹᱰᱤ ᱟᱹᱰᱤ ᱞᱚᱜᱚᱱ ᱞᱚᱜᱚᱱ ᱯᱟᱨᱚᱢᱚᱜ ᱠᱟᱱᱟ᱾ ᱟᱨᱚ ᱜᱟᱹᱰᱤ ᱦᱤᱡᱩᱜ ᱠᱟᱱᱟ᱾ ᱵᱤᱴᱤ, ᱵᱟᱢ ᱵᱚᱛᱚᱨᱚᱜ ᱠᱟᱱᱟ? ᱵᱚᱛᱚᱨ ᱜᱮ ᱵᱩᱡᱷᱟᱹᱜ ᱠᱟᱱᱟ ᱱᱚᱰᱮ, ᱜᱟᱹᱰᱤ ᱥᱩᱨ ᱥᱩᱨ ᱛᱮ ᱦᱤᱡᱩᱜ ᱠᱟᱱᱟ᱾ ᱵᱤᱴᱤ ᱨᱮ ᱛᱮᱦᱮᱧ ᱵᱟᱹᱜᱤ ᱦᱚᱴᱚᱣᱟᱭ ᱠᱟᱱᱟᱞᱤᱧ᱾ ᱛᱟᱦᱮᱱ ᱢᱮ ᱵᱤᱴᱤ, ᱦᱮᱸ᱾ ᱞᱟᱭᱤᱱ ᱟᱠᱟᱱᱟ ᱜᱟᱹᱰᱤ ᱟᱹᱰᱤ ᱡᱳᱨ, ᱤᱱᱟᱹᱜ ᱛᱮ ᱵᱟᱥ ᱦᱮᱡ ᱮᱢᱟᱱᱚᱜᱼᱟ᱾ ᱥᱩᱨ ᱥᱩᱨ ᱛᱮ ᱜᱟᱹᱰᱤ ᱯᱟᱨᱚᱢᱚᱜ ᱠᱟᱱᱟ᱾ ᱪᱚᱞᱚ, ᱵᱟᱥ ᱛᱤᱨᱮ ᱦᱤᱡᱩᱜ ᱠᱟᱱᱟ ᱦᱟᱸᱜ, ᱛᱟᱺᱜᱤ ᱨᱮ ᱢᱮᱱᱟᱜ ᱞᱮᱭᱟ ᱱᱚᱰᱮ᱾ ᱚᱴᱳ ᱠᱚᱜᱮ ᱯᱟᱨᱚᱢᱚᱜ ᱠᱟᱱᱟ, ᱵᱟᱥ ᱫᱚ ᱛᱤᱨᱮ ᱦᱤᱡᱩᱜᱼᱟ᱾ ᱵᱤᱴᱤ, ᱦᱤᱡᱩᱜ ᱢᱮ, ᱦᱤᱡᱩᱜ ᱢᱮ᱾ ᱟᱹᱞᱤᱧ ᱞᱤᱧ ᱪᱟᱞᱟᱜ ᱠᱟᱱᱟ ᱥᱮ, ᱟᱞᱚᱢ ᱠᱷᱮᱞᱟ, ᱦᱳᱭ᱾ ᱥᱟᱨᱟ ᱜᱷᱟᱹᱲᱤᱡ ᱟᱞᱚᱢ ᱫᱟᱬᱟᱱᱟ, ᱦᱳᱭ, ᱚᱲᱟᱜ ᱨᱮᱜᱮ ᱛᱟᱦᱮᱱ ᱢᱮ, ᱦᱮᱸ? ᱚᱱᱟ ᱢᱟ ᱦᱚᱯᱚᱱ ᱢᱟᱹᱭ ᱛᱟᱠᱚ ᱚᱲᱟᱜ ᱤᱧ ᱪᱟᱞᱟᱜᱼᱟ᱾ ᱦᱳᱭ, ᱛᱚ ᱦᱚᱯᱚᱱ ᱢᱟᱹᱭ ᱛᱟᱠᱚ ᱚᱲᱟᱜ ᱠᱷᱚᱱᱮᱢ ᱪᱟᱞᱟᱜ ᱨᱮᱦᱚᱸ, ᱚᱸᱰᱮ ᱠᱷᱚᱱᱟᱜ ᱦᱮᱡ ᱠᱟᱛᱮ ᱚᱲᱟᱜ ᱨᱮᱜᱮ ᱛᱟᱦᱮᱱ ᱢᱮ, ᱦᱳᱭ᱾ ᱟᱞᱚᱢ ᱠᱷᱮᱞᱟ ᱥᱟᱨᱟ ᱜᱷᱟᱹᱲᱤᱡ, ᱦᱳᱭ᱾ ᱵᱩᱡᱷᱟᱹᱣ? ᱟᱹᱞᱤᱧ ᱞᱤᱧ ᱦᱤᱡᱩᱜᱼᱟ ᱦᱟᱸᱜ, ᱟᱨᱚ ᱞᱤᱧ ᱤᱫᱤ ᱢᱮᱭᱟ, ᱦᱮᱸ? ᱟᱨ ᱵᱚᱱ ᱪᱟᱞᱟᱜᱼᱟ ᱫᱟᱬᱟᱱ᱾ ᱴᱷᱤᱠ ᱜᱮᱭᱟ, ᱦᱮᱸ? ᱵᱟᱥ ᱦᱤᱡᱩᱜ ᱠᱟᱱᱟ ᱦᱟᱱᱮ ᱜᱟᱹᱰᱤ᱾ ᱪᱚᱞᱚ, ᱪᱚᱞᱚ᱾ ᱜᱟᱹᱰᱤ ᱥᱮᱴᱮᱨ ᱮᱱᱟ᱾ ᱛᱤᱱᱟᱹᱜ ᱵᱷᱤᱲ ᱟᱫᱚ᱾ ᱫᱷᱟᱞᱵᱷᱩᱝᱜᱚᱲ ᱵᱟᱡᱟᱨ ᱨᱮ ᱫᱚᱠᱟᱱ ᱜᱮ ᱟᱹᱣᱨᱤ ᱠᱚ ᱠᱷᱩᱞᱟ ᱱᱤᱛᱚᱜ ᱯᱩᱨᱟᱹ᱾ ᱱᱤᱛᱚᱜ ᱠᱚ ᱥᱴᱟᱨᱴ ᱜᱚᱫ ᱠᱟᱜᱼᱟ, ᱦᱮᱸ? ᱱᱤᱛᱚᱜ ᱵᱟᱥ ᱠᱷᱚᱱ ᱫᱚ ᱟᱬᱜᱚ ᱦᱩᱭ ᱠᱟᱱᱟ, ᱱᱤᱛᱚᱜ ᱛᱟᱲᱟᱢ ᱟᱠᱟᱫ ᱞᱤᱧ ᱥᱴᱮᱥᱚᱱ ᱥᱮᱫ ᱪᱟᱞᱟᱜ ᱦᱩᱭᱩᱜ ᱠᱟᱱᱟ᱾ ᱵᱟᱨ ᱦᱚᱲ ᱛᱮ ᱢᱤᱫᱴᱟᱝ ᱵᱮᱜᱽ ᱞᱤᱧ ᱪᱮᱧᱡᱽ ᱟᱠᱟᱫᱼᱟ, ᱯᱩᱨᱟᱹ ᱦᱟᱢᱟᱞ ᱜᱮ, ᱟᱹᱰᱤ ᱜᱟᱱ ᱞᱩᱜᱽᱲᱤ ᱞᱤᱧ ᱥᱟᱢᱵᱟᱣ ᱟᱠᱟᱫᱼᱟ ᱥᱮ᱾ ᱛᱚ ᱚᱠᱟ ᱞᱤᱧ ᱪᱟᱞᱟᱜ ᱠᱟᱱᱟ ᱚᱱᱟ ᱫᱚᱧ ᱞᱟᱹᱭ ᱟᱯᱮᱭᱟ ᱦᱟᱸᱜ ᱯᱚᱨᱮᱛᱮ᱾ ᱟᱨ ᱦᱚᱲ ᱠᱚ ᱱᱤᱛᱚᱜ ᱫᱚᱠᱟᱱ ᱠᱚ ᱱᱤᱛᱚᱜ ᱚᱱᱟ ᱠᱚ ᱠᱷᱩᱞᱟᱹᱣᱮᱫᱼᱟ ᱵᱟᱡᱟᱨ ᱨᱮ, ᱠᱷᱟᱹᱞᱤ ᱧᱚᱜ ᱜᱮ᱾ ᱟᱨ ᱥᱤᱲᱤ ᱟᱨᱚ ᱫᱮᱡ ᱦᱩᱭᱩᱜᱼᱟ, ᱯᱩᱨᱟᱹ ᱦᱟᱱᱟ ᱫᱷᱟᱨᱮ ᱯᱟᱨᱚᱢ ᱦᱩᱭᱩᱜᱼᱟ᱾ ᱥᱤᱲᱤ ᱧᱮᱞ ᱛᱮᱜᱮ ᱤᱧ ᱢᱟ ᱵᱚᱛᱚᱨ ᱜᱤᱧ ᱵᱩᱡᱷᱟᱹᱣᱮᱫᱼᱟ᱾ ᱪᱚᱞᱚ, ᱵᱟᱱᱟ ᱦᱚᱲ ᱛᱮᱞᱤᱧ ᱛᱩᱞ ᱨᱟᱠᱟᱵᱮᱫᱼᱟ ᱱᱚᱰᱮ, ᱯᱩᱨᱟᱹ ᱦᱟᱢᱟᱞ ᱜᱮ᱾ ᱟᱹᱰᱤ ᱩᱥᱩᱞ ᱫᱮᱡ ᱦᱩᱭᱩᱜᱼᱟ᱾ ᱞᱟᱸᱜᱟ ᱜᱚᱫᱚᱜ ᱠᱟᱱᱟ᱾ ᱟᱢ? ᱴᱨᱮᱱ ᱦᱤᱡᱩᱜ ᱠᱟᱱᱟ, ᱯᱩᱨᱟᱹ ᱵᱷᱤᱲᱚᱜ ᱞᱟᱹᱜᱤᱫ ᱦᱟᱸᱜ, ᱦᱚᱲ ᱠᱚ ᱟᱹᱰᱤ ᱥᱚᱠᱛᱚ ᱢᱮᱱᱟᱜ ᱠᱚᱣᱟ᱾ ᱯᱩᱨᱟᱹ ᱵᱷᱤᱲᱚᱜ ᱦᱟᱸᱜ ᱴᱨᱮᱱ᱾ ᱪᱤᱠᱟᱹ ᱞᱟᱝ ᱫᱮᱡᱚᱜ? ᱪᱩᱴᱤ ᱪᱩᱴᱤ ᱫᱮᱡ ᱦᱩᱭᱩᱜᱼᱟ᱾ ᱥᱮᱴᱮᱨ ᱮᱱᱟ ᱥᱮ? ᱴᱨᱮᱱ ᱥᱮᱴᱮᱨᱚᱜ ᱠᱟᱱᱟ᱾ ᱴᱨᱮᱱ ᱥᱮᱴᱮᱨ ᱮᱱᱟ᱾ ᱪᱚᱞᱚ, ᱵᱮᱜᱽ ᱠᱚ ᱥᱟᱵ ᱢᱮ᱾ ᱦᱟᱱᱟᱴᱟᱜ ᱥᱟᱵ ᱢᱮ, ᱤᱱᱟᱹ ᱥᱟᱵ᱾ ᱟᱢ ᱫᱚ ᱦᱟᱱᱟ ᱥᱟᱵ᱾ ᱥᱟᱢᱵᱟᱣᱮᱫᱼᱟ᱾ ᱵᱟᱝ ᱠᱟᱱᱟ, ᱵᱟᱝ ᱠᱟᱱᱟ, ᱵᱟᱝ ᱠᱟᱱᱟ᱾ ᱩᱱᱠᱩ ᱪᱟᱞᱟᱜ ᱠᱟᱱ᱾ ᱮᱭ, ᱵᱟᱝ ᱠᱟᱱᱟ᱾ ᱪᱮᱫ ᱵᱟᱝ ᱠᱟᱱᱟ? ᱪᱮᱫ ᱵᱟᱝ ᱠᱟᱱᱟ? ᱟᱫᱚ ᱠᱷᱟᱹᱞᱤ᱾ ᱱᱚᱣᱟ ᱜᱮᱥᱮ? ᱚᱠᱟᱨᱮ ᱞᱟᱝ ᱱᱚᱣᱟᱴᱟᱜ? ᱵᱟᱠᱚ ᱦᱩᱭᱩᱜ ᱠᱟᱱᱟ ᱦᱚᱲ ᱠᱚ᱾ ᱛᱚ ᱯᱷᱟᱭᱱᱟᱞᱤ ᱥᱮᱴᱮᱨ ᱦᱩᱭᱮᱱᱟ᱾ ᱟᱨ ᱮᱱᱟᱝ ᱢᱟ ᱵᱟᱹᱧ ᱞᱟᱹᱭᱟᱫ ᱯᱮ ᱚᱠᱟᱞᱤᱧ ᱦᱮᱡ ᱟᱠᱟᱱᱟ ᱢᱮᱱᱛᱮ, ᱚᱠᱟᱞᱤᱧ ᱦᱤᱡᱩᱜ ᱠᱟᱱᱟ ᱢᱮᱱᱛᱮ᱾ ᱟᱨ ᱟᱹᱞᱤᱧ ᱫᱚᱞᱤᱧ ᱦᱮᱡ ᱟᱠᱟᱱᱟ ᱱᱟᱰᱮ ᱵᱟᱹᱦᱩ ᱛᱟᱠᱚ ᱚᱲᱟᱜ, ᱱᱟᱰᱮ ᱢᱟᱱᱮ ᱤᱧᱟᱹᱜ ᱱᱟᱹᱭᱦᱟᱹᱨ ᱦᱟᱸᱜ᱾ ᱛᱚ ᱦᱮᱡ ᱨᱮᱱᱟᱜ ᱠᱟᱨᱚᱱ ᱫᱚ ᱦᱩᱭᱩᱜ ᱠᱟᱱᱟ, ᱢᱟᱱᱮ ᱟᱞᱮ ᱫᱚ ᱵᱷᱟᱸᱰᱟᱱ ᱚᱲᱟᱜ ᱞᱮ ᱪᱟᱞᱟᱜ ᱞᱟᱹᱜᱤᱫ ᱜᱟᱯᱟ ᱦᱟᱸᱜ᱾ ᱟᱫᱚ ᱛᱮᱦᱮᱧ ᱨᱮᱞᱤᱧ ᱦᱮᱡ ᱫᱚᱦᱚ ᱟᱠᱟᱱᱟ᱾ ᱟᱫᱚ ᱜᱟᱯᱟ ᱵᱷᱳᱨ ᱛᱮᱞᱮ ᱪᱟᱞᱟᱜᱼᱟ ᱦᱟᱸᱜ, ᱚᱱᱟ ᱠᱷᱟᱹᱛᱤᱨ ᱛᱮᱦᱮᱧ ᱨᱮᱞᱤᱧ ᱦᱮᱡ ᱫᱚᱦᱚ ᱟᱠᱟᱱᱟ, ᱛᱮᱦᱮᱧ ᱥᱮᱛᱟᱜ ᱨᱮ ᱦᱟᱸᱜ᱾ ᱟᱨ ᱛᱤᱠᱤᱱ ᱛᱤᱠᱤᱱ ᱦᱮᱡ ᱜᱟᱱ ᱠᱚᱜ ᱜᱮᱭᱟ ᱦᱩᱱᱟᱹᱝ, ᱟᱫᱚ ᱛᱤᱠᱤᱱ ᱛᱤᱠᱤᱱ ᱢᱟ ᱫᱚᱢᱮ ᱥᱤᱛᱩᱝ ᱠᱟᱱᱟ᱾ 1 ᱵᱟᱡᱮ ᱢᱤᱫᱴᱤᱡ ᱜᱟᱹᱰᱤ ᱢᱮᱱᱟᱜᱼᱟ, ᱟᱨ ᱱᱤᱛᱚᱜ ᱥᱮᱛᱟᱜᱟᱜ, ᱚᱱᱟ ᱪᱤᱠᱟᱹ ᱥᱮᱛᱟᱜ ᱴᱨᱮᱱ ᱛᱮᱞᱤᱧ ᱦᱮᱡ ᱮᱱᱟ᱾ ᱡᱩᱫᱤ 1 ᱵᱟᱡᱮᱭᱟᱜ ᱛᱮᱞᱤᱧ ᱦᱤᱡᱩᱜᱼᱟ, 1 ᱵᱟᱡᱮ ᱯᱩᱨᱟᱹ ᱥᱟᱹᱨᱫᱤ ᱥᱤᱛᱩᱝ, ᱛᱚ ᱚᱱᱟ ᱠᱷᱟᱹᱛᱤᱨ 1 ᱵᱟᱡᱮᱭᱟᱜ ᱛᱮᱫᱚ ᱵᱟᱹᱞᱤᱧ ᱦᱮᱡ ᱮᱱᱟ᱾ ᱚᱱᱟ ᱠᱷᱟᱹᱛᱤᱨ ᱥᱮᱛᱟᱜᱟᱜ ᱛᱮᱞᱤᱧ ᱦᱮᱡ ᱮᱱᱟ᱾ ᱟᱨ ᱰᱟᱭᱨᱮᱠᱴ ᱦᱟᱸᱰᱮ ᱠᱷᱚᱱ ᱢᱟ ᱪᱟᱞᱟᱣ ᱢᱟ ᱵᱟᱭ ᱜᱟᱱᱚᱜᱼᱟ ᱥᱮ, ᱟᱹᱰᱤ ᱥᱟᱺᱜᱤᱧ ᱜᱮᱭᱟ᱾ ᱛᱚ ᱦᱟᱸᱰᱮ ᱞᱮ ᱪᱟᱞᱟᱜ ᱞᱟᱹᱜᱤᱫ ᱩᱲᱤᱥᱥᱟ, ᱵᱟᱹᱦᱩ ᱛᱟᱠᱚᱣᱟᱜ ᱫᱤᱥᱚᱢ, ᱡᱟᱱᱟᱢ ᱫᱤᱥᱚᱢ ᱦᱟᱸᱰᱮ ᱩᱲᱤᱥᱥᱟ ᱨᱟᱭᱨᱚᱝᱯᱩᱨ ᱦᱟᱸᱜ᱾ ᱟᱹᱛᱩ ᱧᱩᱛᱩᱢ ᱪᱮᱫ ᱦᱤᱲᱤᱧ ᱠᱮᱜᱼᱟ? ᱥᱟᱛᱯᱚᱦᱴᱤ ᱟᱹᱛᱩ ᱧᱩᱛᱩᱢ ᱫᱚ ᱦᱟᱸᱜ᱾ ᱛᱚ ᱚᱸᱰᱮ ᱞᱮ ᱪᱟᱞᱟᱜᱼᱟ ᱦᱟᱸᱜ ᱜᱟᱯᱟ ᱵᱷᱟᱸᱰᱟᱱ ᱚᱲᱟᱜ᱾ ᱛᱚ ᱚᱱᱟ ᱠᱷᱟᱹᱛᱤᱨ ᱜᱮ ᱦᱮᱡ ᱫᱚ ᱦᱩᱭ ᱠᱟᱱᱟ᱾ ᱟᱨ ᱱᱤᱛᱚᱜ ᱥᱮᱴᱮᱨ ᱛᱚᱨᱟ ᱱᱟᱜ ᱟᱨ ᱫᱟᱠᱟ ᱠᱚ ᱨᱮᱸᱜᱮᱡ ᱠᱟᱱᱟ᱾ ᱮᱱᱟᱝ ᱥᱮᱛᱟᱜ ᱨᱮᱢᱟ ᱡᱚᱢ ᱦᱚᱸ ᱪᱮᱫ ᱦᱚᱸ ᱵᱟᱹᱞᱤᱧ ᱡᱚᱢ ᱟᱠᱟᱫ, ᱮᱱᱟᱝ 5:30 ᱵᱟᱡᱮ ᱨᱮᱞᱤᱧ ᱚᱰᱚᱠ ᱠᱟᱱᱟ᱾ ᱟᱨ ᱱᱚᱜᱼᱚᱭ ᱥᱮᱴᱮᱨ ᱛᱚᱨᱟ ᱦᱟᱸᱜ ᱱᱚᱰᱮ ᱩᱞ ᱡᱚᱢ ᱦᱩᱭᱩᱜ ᱠᱟᱱᱟ᱾ ᱢᱟᱨᱟᱝ ᱢᱟᱨᱟᱝ ᱩᱞ ᱵᱟᱹᱦᱩᱭ ᱧᱟᱢ ᱟᱠᱟᱫ, ᱱᱚᱰᱮ ᱠᱚ ᱟᱹᱜᱩ ᱞᱮᱫ ᱛᱟᱦᱮᱱᱟ ᱵᱟᱵᱟ᱾ ᱯᱩᱨᱟᱹ ᱢᱟᱨᱟᱝ ᱢᱟᱨᱟᱝ ᱩᱞ ᱱᱚᱜᱼᱚᱭ ᱯᱮ ᱧᱮᱞ ᱫᱟᱲᱮᱭᱟᱜ ᱠᱟᱱᱟ, ᱯᱩᱨᱟᱹ ᱟᱹᱰᱤ ᱢᱟᱨᱟᱝ᱾ ᱱᱚᱜᱼᱚᱭ ᱪᱩᱯᱩᱫ ᱛᱮ ᱵᱟᱹᱧ ᱤᱭᱟᱹ ᱫᱟᱲᱮᱭᱟᱜ ᱠᱟᱱᱟ᱾ ᱱᱚᱣᱟ ᱠᱷᱚᱱᱟᱜ ᱟᱨᱚ ᱢᱟᱨᱟᱝ ᱢᱟᱨᱟᱝ᱾ ᱱᱮᱛᱟᱨ ᱫᱚ ᱠᱚᱢ ᱤᱫᱤ ᱱᱚᱜᱼᱚᱭ᱾ ᱟᱨ ᱵᱤᱴᱤ ᱫᱚ ᱵᱟᱹᱞᱤᱧ ᱟᱹᱜᱩ ᱛᱚᱨᱟ ᱞᱮᱫᱮᱭᱟ᱾ ᱛᱚ ᱚᱸᱰᱮ ᱢᱟ ᱵᱷᱟᱸᱰᱟᱱ ᱚᱲᱟᱜ ᱞᱮ ᱪᱟᱞᱟᱜ ᱠᱟᱱᱟ ᱥᱮ, ᱚᱱᱟ ᱠᱷᱟᱹᱛᱤᱨ ᱵᱷᱟᱸᱰᱟᱱ ᱚᱲᱟᱜ ᱫᱚ ᱵᱟᱹᱞᱤᱧ ᱟᱹᱜᱩ ᱞᱮᱫᱮᱭᱟ᱾ ᱟᱹᱞᱤᱧᱟᱜ ᱵᱷᱟᱸᱰᱟᱱ ᱚᱲᱟᱜ ᱠᱟᱱᱟ, ᱚᱸᱰᱮ ᱫᱚ ᱵᱟᱞᱟᱝ ᱤᱫᱤᱭᱮᱭᱟ᱾ ᱵᱟᱠᱷᱟᱱ ᱫᱚ ᱟᱹᱜᱩ ᱫᱚᱞᱤᱧ ᱟᱹᱜᱩ ᱠᱮᱫᱮ ᱜᱮᱭᱟ ᱦᱩᱱᱟᱹᱝ᱾ ᱟᱨ ᱩᱱᱟᱹᱜ ᱜᱚᱨᱚᱢ ᱠᱟᱱᱟ, ᱫᱚᱢᱮ ᱥᱤᱛᱩᱝ ᱠᱟᱱᱟ, ᱚᱸᱰᱮ ᱵᱷᱤᱲ ᱨᱮ ᱦᱟᱸᱜ ᱚᱠᱟ ᱠᱚᱨᱮ ᱛᱟᱦᱮᱱᱟᱭ, ᱫᱟᱬᱟ ᱵᱟᱲᱟᱭᱟᱭ ᱥᱤᱛᱩᱝ ᱠᱚᱨᱮ ᱦᱟᱸᱜ, ᱛᱚ ᱚᱱᱟ ᱠᱷᱟᱹᱛᱤᱨ ᱜᱮ ᱦᱟᱸᱜ ᱵᱟᱹᱞᱤᱧ ᱟᱹᱜᱩ ᱞᱮᱫᱮᱭᱟ᱾ ᱟᱨ ᱩᱱᱤ ᱢᱟ ᱫᱚᱢᱮ ᱫᱟᱬᱟᱱ᱾ ᱟᱨ ᱩᱱᱤ ᱢᱟ ᱜᱚᱴᱟ ᱫᱚᱢᱮ ᱫᱟᱬᱟᱱᱟᱭ, ᱫᱟᱹᱲ ᱟᱹᱪᱩᱨᱚᱜᱼᱟ ᱥᱚᱵ ᱥᱚᱢᱚᱭ᱾ ᱟᱨ ᱴᱟᱴᱠᱟ ᱜᱟᱛᱮ ᱧᱟᱢ ᱠᱚᱣᱟᱭ, ᱜᱟᱛᱮ ᱧᱟᱢ ᱠᱚ ᱠᱷᱟᱱ ᱟᱫᱚ ᱩᱱᱤ ᱫᱚ ᱦᱤᱲᱤᱧᱟᱭ ᱛᱚ᱾ ᱴᱷᱤᱠ ᱜᱮᱭᱟ, ᱱᱚᱣᱟᱴᱟᱜ ᱵᱷᱤᱰᱤᱭᱳ ᱫᱚ ᱦᱟᱸᱜ ᱱᱤᱱᱟᱹᱜ ᱫᱷᱟᱹᱨᱤᱡ ᱜᱮ ᱛᱟᱦᱮᱱ ᱠᱟᱱᱟ᱾ ᱟᱨ ᱟᱨᱚ ᱵᱚᱱ ᱧᱟᱯᱟᱢᱟ ᱱᱮᱠᱥᱴ ᱵᱞᱚᱜ ᱨᱮ᱾ ᱴᱷᱤᱠ ᱜᱮᱭᱟ, ᱵᱟᱭ ᱵᱟᱭ᱾ ᱵᱟᱭ ᱵᱟᱭ, ᱡᱚᱦᱟᱨ ᱜᱮ᱾